ᱛᱮᱦᱮᱧᱟᱜ ᱚᱱᱩᱥᱴᱷᱟᱱ ᱨᱮ ᱥᱚᱵᱷᱟ ᱢᱩᱠᱷᱤᱭᱟᱹ, ᱢᱟᱹᱱ ᱢᱟᱹᱪᱤ ᱨᱮ ᱫᱩᱲᱩᱵ ᱟᱠᱟᱱ ᱥᱟᱶᱛᱟ ᱫᱚᱨᱚᱫᱤᱭᱟᱹ ᱡᱚᱛᱚ ᱠᱚᱜᱮ ᱤᱧᱟᱹᱜ ᱠᱷᱟᱹᱱᱫᱽᱨᱤᱧ ᱢᱚᱱ ᱠᱷᱚᱱ ᱢᱟᱱᱚᱛ ᱡᱚᱦᱟᱨ ᱪᱟᱞ ᱠᱟᱛᱮ 30ᱥᱮ ᱡᱩᱱ ᱢᱟᱦᱟ ᱩᱯᱚᱞᱚᱠᱠᱷᱮ ᱢᱤᱫ ᱵᱟᱨ ᱠᱟᱛᱷᱟ ᱢᱮᱱ᱾ 30ᱥᱮ ᱡᱩᱱ 1855 ᱥᱟᱞ ᱡᱮ ᱞᱟᱹᱜᱤᱫ ᱦᱩᱭ ᱞᱮᱱᱟ, ᱚᱱᱟ ᱵᱟᱠᱷᱨᱟ ᱛᱮ ᱟᱵᱚᱨᱮᱱ ᱜᱚᱢᱠᱮ ᱠᱚᱠᱚ ᱞᱟᱹᱭ ᱠᱮᱫᱟ᱾ ᱢᱮᱱᱠᱷᱟᱱ ᱤᱧ ᱫᱚ ᱱᱚᱣᱟᱧ ᱢᱮᱱᱟ, ᱚᱱᱟ ᱡᱤᱱᱤᱥ ᱡᱮ ᱢᱟᱱᱟᱣ, ᱤᱧ ᱫᱤᱞᱤᱯ ᱜᱚᱢᱠᱮᱭ ᱢᱮᱱ ᱟᱠᱟᱫᱟ ᱡᱮ ᱩᱛᱥᱚᱵ ᱵᱟᱝ ᱠᱟᱱ ᱛᱟᱵᱚᱱᱟ, ᱟᱵᱚ ᱫᱚ ᱦᱩᱞ ᱢᱟᱦᱟ, ᱢᱮᱱᱠᱷᱟᱱ ᱛᱮᱦᱮᱧ ᱫᱚ ᱚᱱᱟ ᱩᱛᱥᱚᱵ ᱨᱮᱠᱚ ᱯᱚᱨᱤᱱᱚᱛᱚᱭᱮᱫᱟ᱾ ᱩᱛᱥᱚᱵ ᱮᱱᱮᱡ ᱥᱮᱨᱮᱧ ᱛᱟᱦᱮᱱᱟ, ᱢᱮᱱᱠᱷᱟᱱ ᱟᱵᱚ ᱫᱤᱥᱟᱹᱭ ᱦᱩᱭᱩᱜ ᱛᱟᱵᱚᱱᱟ ᱡᱮ ᱱᱚᱣᱟ ᱛᱮᱦᱮᱧ ᱫᱤᱱ ᱪᱮᱫ ᱤᱭᱟᱹᱛᱮ ᱛᱮᱦᱮᱧ ᱵᱚᱱ ᱡᱟᱣᱨᱟ ᱟᱠᱟᱱᱟ᱾ ᱩᱱ ᱦᱤᱞᱳᱜ ᱟᱵᱚᱣᱟᱜ ᱥᱚᱢᱟᱡᱽ ᱟᱨ ᱡᱟᱹᱛ ᱟᱨ ᱫᱷᱚᱨᱚᱢ ᱪᱮᱛᱟᱱ ᱨᱮ, ᱮᱨᱟ ᱩᱨᱩ ᱡᱩᱢᱤ ᱪᱮᱛᱟᱱ ᱨᱮ ᱡᱮ ᱦᱟᱨᱠᱮᱛ ᱥᱟᱥᱮᱛ ᱮᱦᱚᱵ ᱞᱮᱱᱟ, ᱚᱱᱟ ᱨᱚᱰᱚᱡ ᱠᱚᱪᱞᱚᱱ ᱠᱷᱚᱱ ᱪᱤᱠᱟᱹ ᱛᱮᱵᱚᱱ ᱵᱟᱧᱪᱟᱣ ᱠᱚᱣᱟ, ᱚᱱᱟ ᱞᱟᱹᱜᱤᱫ ᱛᱮ ᱩᱱᱨᱮ ᱥᱤᱫᱟᱹ ᱠᱟᱹᱱᱦᱩ ᱛᱟᱹᱠᱤᱱ ᱠᱤᱱ ᱟᱹᱭᱩᱨ ᱞᱮᱫᱟ᱾ ᱡᱚᱛᱚ ᱠᱷᱚᱱ ᱫᱩᱠᱤᱧ ᱵᱩᱡᱷᱟᱹᱜᱼᱟ, ᱨᱟᱹᱥᱠᱟᱹᱧ ᱵᱩᱡᱷᱟᱹᱣ ᱠᱮᱭᱟ᱾ ᱦᱚᱨᱤᱨᱟᱢᱯᱩᱨ ᱨᱮ ᱦᱮᱡ ᱞᱮᱠᱷᱟᱱ ᱡᱮ ᱥᱴᱮᱡ ᱥᱮᱫ ᱮᱢ ᱠᱚᱭᱚᱜ ᱞᱮᱠᱷᱟᱱ ᱮᱢᱚᱱ ᱦᱚᱲ ᱵᱟᱢ ᱧᱮᱞ ᱧᱟᱢᱮᱭᱟ ᱡᱮ ᱦᱚᱲ ᱫᱟᱨᱟᱢ ᱛᱮ ᱥᱴᱮᱡ ᱪᱟᱞᱟᱜᱼᱟ᱾ ᱟᱵᱚ ᱦᱚᱲᱟᱜ ᱯᱟᱹᱛᱭᱟᱹᱣ ᱟᱹᱰᱤ ᱜᱮ ᱠᱚᱢᱟᱣ ᱠᱟᱱᱟ, ᱢᱮᱱᱠᱷᱟᱱ ᱦᱚᱨᱤᱨᱟᱢᱯᱩᱨ ᱨᱮ ᱟᱥᱮᱠᱟ ᱨᱮᱱ ᱠᱟᱹᱢᱤᱭᱟᱹ ᱠᱚᱲᱟ ᱴᱷᱮᱱ ᱤᱧᱟᱹᱜ ᱢᱟᱱ ᱡᱚᱦᱟᱨ ᱛᱟᱦᱮᱸᱭᱮᱱᱟ ᱡᱮ ᱱᱩᱠᱩ ᱠᱳᱱᱳ ᱨᱟᱡᱽᱱᱳᱭᱛᱤᱠ ᱱᱮᱛᱟ ᱪᱮᱛᱟᱱ ᱨᱮ ᱵᱤᱥᱣᱟᱥ ᱵᱟᱝ ᱠᱟᱛᱮ ᱟᱠᱚ ᱜᱮ ᱢᱤᱫᱴᱮᱱ ᱥᱴᱮᱡ ᱠᱚ ᱪᱟᱞᱟᱣ ᱫᱟᱲᱮᱭᱟᱜᱼᱟ᱾ ᱟᱨ ᱟᱯᱮ ᱢᱟᱱᱣᱟ ᱟᱵᱚ ᱦᱚᱲ ᱡᱟ ᱵᱚᱱ ᱦᱮᱡ ᱟᱠᱟᱱ, ᱟᱯᱮ ᱴᱷᱮᱱ ᱤᱧᱟᱹᱜ ᱡᱚᱦᱟᱨ ᱛᱟᱦᱮᱸᱭᱮᱱᱟ ᱱᱤᱭᱟᱹ ᱠᱷᱟᱹᱛᱤᱨ ᱛᱮ ᱥᱟᱫᱷᱟᱨᱚᱱ ᱠᱚᱭᱮᱠ ᱡᱚᱱ ᱦᱚᱲᱟᱜ ᱠᱟᱛᱷᱟ ᱛᱮᱯᱮ ᱥᱮᱴᱮᱨ ᱟᱠᱟᱱᱟ᱾ ᱡᱟᱹᱥᱛᱤ ᱵᱷᱟᱜᱽ ᱢᱤᱴᱤᱝ ᱢᱤᱪᱷᱤᱞ ᱨᱮ ᱡᱟᱹᱥᱛᱤ ᱜᱟᱱ ᱟᱵᱚᱣᱟᱜ ᱥᱚᱝᱜᱚᱴᱷᱚᱱ ᱛᱤᱱᱟᱹᱜ ᱢᱮᱱᱟᱜᱼᱟ, ᱡᱚᱛᱚ ᱥᱚᱝᱜᱚᱴᱷᱚᱱ ᱨᱮᱜᱮ ᱟᱵᱚ ᱦᱚᱲ ᱡᱟ ᱢᱮᱱᱟᱜ ᱵᱚᱱᱟ, ᱡᱚᱛᱚ ᱦᱚᱲ ᱯᱟᱹᱛᱭᱟᱹᱣ ᱵᱚᱱ ᱫᱚᱦᱚᱭᱟ᱾ ᱡᱩᱫᱤ ᱢᱚᱱᱛᱨᱤ ᱦᱮᱡᱼᱟ, ᱡᱩᱫᱤ ᱨᱟᱡᱽᱱᱤᱛᱤ ᱱᱮᱛᱟᱭ ᱦᱤᱡᱩᱜᱼᱟ, ᱡᱩᱫᱤ ᱫᱤᱫᱤ ᱦᱤᱡᱩᱜᱼᱟ, ᱫᱟᱫᱟᱭ ᱦᱤᱡᱩᱜᱼᱟ, ᱛᱟᱦᱚᱞᱮ ᱥᱴᱮᱡ ᱢᱚᱡᱚᱜᱼᱟ᱾ ᱢᱮᱱᱠᱷᱟᱱ ᱫᱤᱫᱤ ᱫᱟᱫᱟ ᱵᱟᱝ ᱨᱮᱦᱚᱸ ᱦᱚᱨᱤᱨᱟᱢᱯᱩᱨ ᱟᱥᱮᱠᱟ ᱵᱞᱚᱠ ᱥᱟᱠᱷᱟ ᱨᱮᱱ ᱤᱧᱟᱹᱜ ᱠᱷᱟᱹᱫᱽᱨᱤᱧ ᱢᱚᱱ ᱠᱷᱚᱱ ᱡᱚᱦᱟᱨ ᱡᱮ ᱱᱚᱝᱠᱟᱱ ᱨᱟᱡᱽᱱᱤᱛᱤ ᱱᱮᱛᱟ ᱵᱟᱝ ᱨᱮᱦᱚᱸ ᱱᱩᱱ ᱢᱟᱨᱟᱝ ᱯᱨᱳᱜᱨᱟᱢ ᱠᱚ ᱫᱚᱦᱚᱭᱮᱫᱟ᱾ ᱟᱨ ᱟᱯᱮ ᱦᱚᱸ ᱟᱵᱚ ᱚᱠᱚᱭ ᱥᱤᱫᱟᱹ ᱠᱟᱹᱱᱦᱩ ᱩᱱ ᱦᱤᱞᱳᱜ ᱠᱤᱱ ᱞᱟᱹᱲᱦᱟᱹᱭ ᱞᱮᱱᱟ, ᱢᱮᱱᱠᱷᱟᱱ ᱦᱚᱲ ᱠᱚ ᱵᱤᱥᱥᱟᱹᱥ ᱟᱫ ᱠᱤᱱ ᱛᱟᱦᱮᱱᱟ ᱡᱮ ᱵᱟᱝ ᱱᱩᱠᱤᱱ ᱠᱷᱟᱹᱛᱤᱨ ᱛᱮᱜᱮ ᱟᱵᱚ ᱦᱚᱲᱟᱜ ᱨᱚᱰᱚᱡ ᱠᱚᱪᱞᱚᱱ ᱠᱷᱚᱱ ᱵᱚᱱ ᱵᱟᱧᱪᱟᱣ ᱫᱟᱲᱮᱭᱟᱜᱼᱟ᱾ ᱢᱮᱱᱠᱷᱟᱱ ᱵᱚᱭᱦᱟ, ᱱᱤᱛᱚᱜ ᱟᱵᱚ ᱠᱤᱱᱛᱩ ᱵᱚᱱ ᱟᱵᱚ ᱪᱮᱛᱟᱱ ᱨᱮᱜᱮ ᱯᱟᱹᱛᱭᱟᱹᱣ ᱵᱚᱱ ᱟᱫ ᱮᱫᱟ᱾ ᱡᱚᱠᱷᱚᱱ ᱡᱮᱠᱷᱟᱱᱮ ᱱᱮᱛᱟ ᱵᱟᱠᱚ ᱧᱮᱞᱚᱜ ᱠᱟᱱᱟ, ᱢᱚᱱᱛᱨᱤ ᱠᱚ ᱵᱟᱠᱚ ᱛᱟᱦᱮᱱ ᱠᱟᱱᱟ, ᱡᱮᱠᱷᱟᱱᱮ ᱢᱤᱫ ᱵᱟᱨ ᱪᱩᱯᱩᱫ ᱯᱚᱭᱥᱟ ᱵᱟᱝ ᱧᱟᱢᱚᱜ ᱠᱟᱱᱟ, ᱢᱤᱫ ᱵᱟᱨ ᱵᱟᱹᱴᱤ ᱦᱟᱺᱰᱤ ᱵᱟᱝ ᱧᱟᱢᱚᱜ ᱠᱟᱱᱟ, ᱟᱨ ᱛᱷᱚᱲᱟ ᱞᱚᱵ ᱵᱟᱝ ᱧᱟᱢᱚᱜ ᱠᱟᱱᱟ, ᱥᱮᱠᱷᱟᱱᱮ ᱦᱚᱲ ᱵᱟᱵᱚᱱ ᱥᱮᱴᱮᱨᱚᱜ ᱠᱟᱱᱟ᱾ ᱢᱮᱱᱠᱷᱟᱱ ᱟᱯᱮ ᱦᱚᱨᱤᱨᱟᱢᱯᱩᱨ ᱵᱞᱚᱠ ᱨᱮ ᱡᱟᱦᱟᱸ ᱯᱮ ᱥᱮᱴᱮᱨ ᱟᱠᱟᱱ, ᱦᱚᱲᱟᱜ ᱥᱚᱝᱜᱚᱴᱷᱚᱱ ᱛᱮ, ᱦᱚᱲ ᱠᱚᱲᱟᱣᱟᱜ ᱦᱚᱦᱚ ᱛᱮ, ᱦᱚᱲ ᱠᱚ ᱦᱚᱲᱟᱜ ᱠᱩᱨᱩᱢᱩᱴᱩ ᱛᱮ, ᱱᱚᱝᱠᱟ ᱜᱮ ᱡᱩᱫᱤ ᱟᱵᱚ ᱦᱚᱲ ᱪᱮᱛᱟᱱ ᱨᱮ ᱯᱟᱹᱛᱭᱟᱹᱣ ᱵᱚᱱ ᱫᱚᱦᱚ ᱫᱟᱲᱮᱭᱟᱜ ᱠᱷᱟᱱ, ᱛᱟᱦᱚᱞᱮ ᱠᱤᱱᱛᱩ ᱟᱵᱚ ᱵᱚᱱ ᱞᱟᱦᱟᱜᱼᱟ᱾ ᱢᱮᱱ ᱞᱮᱫᱟ ᱢᱤᱫ ᱜᱚᱢᱠᱮ ᱡᱮ ᱯᱨᱚᱛᱷᱚᱢ ᱟᱵᱚ ᱫᱚᱠᱠᱷᱤᱱ ᱫᱤᱱᱟᱡᱽᱯᱩᱨ ᱨᱮ ᱟᱵᱚ ᱠᱚᱣᱟᱜ ᱠᱟᱛᱷᱟ ᱨᱚᱲ ᱞᱟᱹᱜᱤᱫ ᱪᱷᱚᱴᱤ ᱵᱤᱫᱷᱟᱱ ᱥᱚᱵᱷᱟ ᱨᱮ ᱢᱤᱫᱴᱮᱡ ᱵᱤᱫᱷᱟᱱ ᱥᱚᱵᱷᱟ ᱴᱨᱟᱭᱵᱮᱞ ᱞᱟᱹᱜᱤᱫ ᱦᱮᱱᱟᱜᱼᱟ᱾ ᱟᱨ 294ᱴᱤ ᱢᱚᱫᱽᱫᱷᱮ ᱨᱮ ᱢᱚᱴᱟᱢᱩᱴᱤ 18ᱴᱤ ᱜᱟᱱ ᱮᱢᱮᱞᱮ ᱟᱵᱚ ᱴᱨᱟᱭᱵᱮᱞ ᱨᱮᱱ ᱦᱮᱱᱟᱜ ᱠᱚᱣᱟ ᱜᱚᱴᱟ ᱳᱭᱮᱥᱴ ᱵᱮᱝᱜᱚᱞ ᱨᱮ᱾ ᱪᱮᱫ ᱞᱟᱹᱜᱤᱫ ᱨᱤᱡᱟᱨᱵᱷᱮᱥᱚᱱ? ᱮᱢᱮᱞᱮ ᱨᱮ ᱪᱮᱫ ᱞᱟᱹᱜᱤᱫ ᱫᱚᱨᱠᱟᱨᱚᱜᱼᱟ ᱮᱥᱴᱤ? ᱮᱢᱯᱤ ᱨᱮ ᱪᱮᱫᱟᱜ ᱫᱚᱨᱠᱟᱨᱚᱜᱼᱟ ᱮᱥᱴᱤ? ᱫᱚᱨᱠᱟᱨᱚᱜᱼᱟ ᱱᱚᱣᱟ ᱠᱷᱟᱹᱛᱤᱨ ᱛᱮᱜᱮ ᱟᱵᱚ ᱠᱚᱣᱟᱜ ᱠᱟᱛᱷᱟ ᱚᱠᱚᱭ ᱨᱚᱲᱟ ᱵᱤᱫᱷᱟᱱ ᱥᱚᱵᱷᱟ ᱨᱮ? ᱚᱱᱟ ᱞᱟᱹᱜᱤᱫ ᱟᱵᱚ ᱛᱚᱯᱚᱱ ᱨᱤᱡᱟᱨᱵᱷᱮᱥᱚᱱ ᱨᱮ ᱡᱟᱦᱟᱸᱭ ᱡᱤᱛᱟᱹᱣ ᱟᱠᱟᱱᱟ, ᱩᱱᱤ ᱜᱮ ᱟᱵᱚ ᱦᱚᱲᱟᱜ ᱠᱟᱹᱢᱤᱭᱮᱫᱟ᱾ ᱱᱚᱣᱟ ᱠᱚ ᱟᱯᱮ ᱜᱩᱱᱟᱹᱱᱚᱜ ᱦᱩᱭᱩᱜ ᱛᱟᱵᱚᱱᱟ᱾ ᱦᱚᱲ ᱞᱟᱹᱜᱤᱫ ᱡᱤᱛᱟᱹᱣ ᱠᱟᱛᱮ, ᱦᱚᱲ ᱞᱟᱹᱜᱤᱫ ᱢᱚᱱᱛᱨᱤ ᱠᱟᱛᱮ, ᱦᱚᱲᱟᱜ ᱡᱟᱭᱜᱟ ᱨᱮ ᱛᱟᱦᱮᱸ ᱠᱟᱛᱮ, ᱟᱭᱟᱜ ᱡᱟᱭᱜᱟ ᱨᱮ ᱛᱟᱦᱮᱸ ᱠᱟᱛᱮ ᱛᱮᱦᱮᱧ ᱟᱵᱚ ᱦᱚᱲ ᱵᱚᱱ ᱮᱲᱮᱭᱮᱱᱟ᱾ ᱢᱤᱫ ᱜᱚᱢᱠᱮᱭ ᱢᱮᱱ ᱞᱮᱫᱟ, ᱡᱚᱠᱷᱚᱱ ᱰᱤᱯᱤᱮᱥᱥᱤ ᱪᱮᱭᱟᱨᱢᱮᱱ ᱮ ᱦᱩᱭ ᱞᱮᱱᱟ, ᱛᱚᱠᱷᱚᱱ ᱦᱚᱭᱛᱳ ᱟᱵᱚ ᱯᱨᱟᱭᱢᱟᱨᱤ ᱨᱮ ᱪᱤᱠᱤ ᱨᱮ ᱟᱭᱢᱟ 31 ᱡᱚᱱ ᱵᱚᱞᱚ ᱨᱮᱭᱟᱜ ᱠᱟᱛᱷᱟ ᱛᱟᱦᱮᱸ ᱠᱟᱱᱟ, ᱢᱮᱱᱠᱷᱟᱱ ᱦᱚᱲ ᱛᱟᱦᱮᱸ ᱠᱟᱛᱮ ᱦᱚᱲ ᱜᱮ ᱰᱟᱝᱨᱟ ᱞᱮᱠᱟᱭ ᱠᱟᱹᱢᱤ ᱠᱮᱫᱟ ᱟᱨ ᱤᱪᱟᱹᱜ ᱦᱟᱹᱠᱩ ᱞᱮᱠᱟ ᱵᱟᱹᱲᱥᱤ ᱠᱟᱛᱮ ᱟᱵᱚ ᱦᱚᱲ ᱜᱮ ᱜᱚᱡ ᱪᱟᱵᱟ ᱠᱮᱫ ᱵᱚᱱᱟ᱾ ᱛᱮᱦᱮᱧ ᱡᱩᱫᱤ ᱱᱚᱣᱟ ᱡᱩᱫᱤ ᱟᱵᱚ ᱵᱟᱵᱚᱱ ᱵᱤᱥᱣᱟᱥᱚᱜᱼᱟ, ᱱᱚᱣᱟ ᱨᱟᱡᱽᱱᱤᱛᱤ ᱵᱮᱯᱟᱨ ᱫᱚ ᱵᱟᱝ ᱠᱟᱱᱟ᱾ ᱱᱩᱭ ᱜᱚᱢᱠᱮ ᱯᱮ ᱢᱮᱱ ᱮᱫᱟ, ᱤᱝᱨᱮᱡᱽ ᱵᱤᱨᱩᱫᱽ ᱨᱮ ᱟᱵᱚᱣᱟᱜ ᱞᱟᱹᱲᱦᱟᱹᱭ ᱛᱟᱦᱮᱸ ᱠᱟᱱᱟ, ᱤᱝᱨᱮᱡᱽ ᱟᱵᱚ ᱠᱚ ᱥᱳᱥᱚᱱ ᱟᱠᱟᱫ ᱵᱚᱱᱟ, ᱤᱝᱨᱮᱡᱽ ᱟᱵᱚ ᱠᱚ ᱱᱤᱨᱡᱟᱛᱚᱱ ᱟᱠᱟᱫ ᱵᱚᱱᱟ, ᱵᱨᱟᱦᱢᱚᱱ ᱵᱤᱨᱩᱫᱽ ᱛᱮ ᱟᱵᱚᱣᱟᱜ ᱞᱟᱹᱲᱦᱟᱹᱭ ᱛᱟᱦᱮᱸ ᱠᱟᱱᱟ᱾ ᱜᱚᱢᱠᱮ, ᱱᱤᱛᱚᱜ ᱞᱟᱡᱟᱣ ᱟᱹᱭᱠᱟᱹᱜ ᱠᱟᱱᱟ᱾ ᱡᱟᱱᱫᱟᱨ ᱵᱟঙᱟᱞᱤ ᱠᱚᱠᱚ ᱢᱮᱱ ᱮᱫᱟ, ᱟᱯᱮ ᱨᱮᱱ ᱦᱚᱲ ᱜᱮ ᱢᱟᱞᱮ ᱢᱚᱱᱛᱨᱤ ᱟᱠᱟᱫᱮ, ᱟᱯᱮ ᱨᱮᱱ ᱦᱚᱲ ᱜᱮ ᱢᱟᱞᱮ ᱥᱚᱵᱷᱟᱫᱷᱤᱯᱚᱛᱤ ᱟᱠᱟᱫᱮ, ᱟᱯᱮ ᱨᱮᱱ ᱦᱚᱲ ᱜᱮ ᱢᱟᱞᱮ ᱪᱮᱭᱟᱨᱢᱮᱱ ᱞᱮᱫᱮ, ᱪᱮᱫᱟᱜ ᱵᱟᱯᱮ ᱧᱟᱢ ᱞᱮᱫᱟ? ᱢᱮᱱᱠᱷᱟᱱ ᱡᱚᱛᱚ ᱠᱷᱚᱡ ᱫᱩᱠ ᱫᱚ ᱱᱚᱣᱟ ᱠᱟᱱᱟ ᱡᱮ ᱦᱚᱲᱟᱜ ᱛᱮᱦᱮᱧ ᱱᱚᱰᱮ ᱦᱚᱨᱤᱨᱟᱢᱯᱩᱨ ᱨᱮᱱ ᱦᱚᱲ, ᱢᱟᱱᱮ ᱠᱚᱲᱟ ᱠᱚ, ᱥᱮᱢᱞᱮᱫ ᱨᱮᱱ ᱠᱚᱲᱟ ᱠᱚᱣᱟᱜ ᱠᱟᱛᱷᱟ ᱛᱮ ᱟᱯᱮ ᱯᱮ ᱦᱮᱡ ᱟᱠᱟᱱᱟ᱾ ᱚᱱᱠᱟ ᱠᱟᱛᱷᱟ ᱛᱮᱜᱮ ᱟᱵᱚ ᱩᱱᱤ ᱵᱚᱱ ᱧᱮᱞ ᱮᱫᱟ, ᱢᱮᱱᱠᱷᱟᱱ ᱩᱱᱤ ᱟᱵᱚ ᱚᱠᱟ ᱥᱮᱫ ᱟᱹᱭᱩᱨ ᱤᱫᱤᱭᱮᱫ ᱵᱚᱱᱟ? ᱟᱥᱛᱮ ᱟᱥᱛᱮ ᱱᱚᱣᱟ ᱟᱥᱮᱠᱟ ᱨᱟᱹᱯᱩᱫ ᱠᱟᱛᱮ ᱟᱨᱦᱚᱸ ᱮᱴᱟᱜ ᱥᱚᱝᱜᱚᱴᱷᱚᱱᱮ ᱵᱮᱱᱟᱣ ᱮᱫᱟ᱾ ᱟᱥᱮᱠᱟ ᱡᱩᱣᱟᱹᱱ ᱜᱟᱶᱛᱟ ᱨᱟᱹᱯᱩᱫ ᱠᱟᱛᱮ ᱟᱵᱟᱨ ᱥᱟᱶᱛᱟ ᱮᱵᱷᱮᱱ ᱜᱟᱶᱛᱟ, ᱱᱚᱝᱠᱟᱱ ᱟᱨᱦᱚᱸ ᱟᱭᱢᱟ ᱜᱟᱶᱛᱟᱭ ᱛᱮᱭᱟᱨ ᱮᱫᱟ, ᱡᱟᱛᱮ ᱱᱚᱝᱠᱟ ᱦᱚᱲ ᱵᱟᱠᱚ ᱨᱤᱭᱟᱹᱣ ᱨᱟᱡᱚᱴᱚᱜ ᱟᱨ ᱦᱚᱲ ᱡᱮᱱᱚ ᱦᱚᱲ ᱴᱷᱮᱱ ᱵᱟᱠᱚ ᱮᱜᱮᱨᱤ᱾ ᱡᱚᱛᱚ ᱠᱷᱚᱡ ᱫᱩᱠ ᱯᱮ ᱟᱹᱭᱠᱟᱹᱣ ᱜᱮᱭᱟ ᱡᱮ ᱦᱚᱲᱟᱜ ᱨᱚᱲ ᱫᱚ ᱠᱤᱱᱛᱩ ᱦᱚᱲ ᱫᱚ ᱟᱹᱰᱤ ᱜᱮ ᱦᱟᱹᱥᱩᱭᱟ᱾ ᱫᱤᱠᱩ ᱮᱜᱮᱨᱮᱢ ᱵᱟᱝ ᱦᱟᱹᱥᱩᱭᱟ, ᱫᱤᱠᱩ ᱟᱢ ᱮᱜᱮᱨ ᱢᱮᱭᱟ ᱵᱟᱝ ᱦᱟᱹᱥᱩᱭᱟ, ᱢᱮᱱᱠᱷᱟᱱ ᱟᱢ ᱡᱩᱫᱤ ᱮᱜᱮᱨ ᱞᱮᱠᱷᱟᱡ ᱡᱟᱝ ᱡᱤᱞ ᱨᱮ ᱵᱷᱤᱲᱟᱹᱣ ᱟᱢᱟ᱾ ᱚᱱᱠᱟ ᱜᱮ ᱩᱱᱤ ᱦᱚᱸᱭ ᱵᱩᱡᱷᱟᱹᱣ ᱫᱟ ᱦᱚᱲ ᱥᱚᱝᱜᱚᱴᱷᱚᱱ ᱡᱮᱱᱚ ᱵᱟᱝ ᱛᱟᱦᱮᱱ᱾ ᱟᱵᱚᱣᱟᱜ ᱯᱷᱮᱥᱵᱩᱠ ᱨᱮᱯᱮ ᱧᱮᱞᱟ, ᱢᱮᱞᱟᱭ ᱥᱚᱝᱜᱚᱴᱷᱚᱱ, ᱢᱮᱞᱟᱭ ᱥᱚᱝᱜᱚᱴᱷᱚᱱ ᱠᱷᱟᱹᱛᱤᱨ ᱛᱮ ᱟᱵᱚᱣᱟᱜ ᱱᱚᱝᱠᱟ, ᱱᱚᱝᱠᱟ ᱡᱩᱫᱤ ᱦᱚᱲ ᱪᱮᱛᱟᱱ ᱨᱮ ᱯᱟᱹᱛᱭᱟᱹᱣ ᱵᱚᱱ ᱫᱚᱦᱚᱭᱟ, ᱱᱚᱝᱠᱟᱱ ᱥᱚᱝᱜᱚᱴᱷᱚᱱ ᱪᱮᱛᱟᱱ ᱨᱮ ᱯᱟᱹᱛᱭᱟᱹᱣ ᱵᱚᱱ ᱫᱚᱦᱚᱭᱟ, ᱦᱤᱡᱩᱜ ᱠᱟᱱ ᱫᱤᱱ ᱦᱚᱲᱟᱜ ᱡᱮ ᱡᱮ ᱥᱩᱵᱤᱫᱷᱟ ᱧᱟᱢ ᱨᱮᱭᱟᱜ ᱠᱟᱛᱷᱟ, ᱚᱱᱟ ᱵᱚᱱ ᱧᱟᱢᱟ᱾ ᱟᱨ ᱡᱩᱫᱤ ᱱᱚᱝᱠᱟ ᱥᱚᱝᱜᱚᱴᱷᱚᱱ ᱨᱮ, ᱮᱴᱟᱜ ᱮᱴᱟᱜ ᱥᱚᱝᱜᱚᱴᱷᱚᱱ ᱵᱚᱱ ᱪᱟᱞᱟᱜᱼᱟ, ᱨᱟᱡᱽᱱᱳᱭᱛᱤᱠ ᱫᱚᱞ ᱨᱮᱵᱚᱱ ᱪᱟᱞᱟᱜᱼᱟ, ᱛᱟᱦᱚᱞᱮ ᱠᱤᱱᱛᱩ ᱟᱵᱚᱣᱟᱜ ᱚᱫᱷᱤᱠᱟᱨ ᱨᱮᱭᱟᱜ ᱠᱟᱛᱷᱟ ᱛᱮᱦᱮᱧ ᱚᱠᱚᱭ ᱨᱚᱲᱟ? ᱛᱮᱦᱮᱧ ᱜᱚᱢᱠᱮ ᱢᱮᱱ ᱞᱮᱫᱟ ᱡᱮ ᱟᱭᱤᱱ ᱠᱚ ᱯᱟᱥ ᱮᱫᱟ, ᱦᱤᱡᱩᱜ ᱠᱟᱱ ᱫᱤᱱ ᱨᱮ ᱟᱵᱚᱣᱟᱜ ᱡᱩᱢᱤ ᱡᱚᱢᱟ ᱡᱚᱛᱚ ᱥᱮᱫ ᱪᱟᱵᱟᱜᱼᱟ᱾ ᱛᱮᱦᱮᱧ ᱚᱠᱚᱭ ᱛᱤᱸᱜᱩ ᱫᱟᱨᱟᱢᱟ? ᱛᱮᱦᱮᱧ ᱱᱚᱜᱼᱚᱭ ᱚᱝᱜᱚᱱᱣᱟᱲᱤ ᱨᱮ ᱦᱚᱲ ᱠᱚ ᱵᱚᱞᱚᱭᱮᱱᱟ, ᱢᱚᱱᱛᱨᱤ ᱢᱮᱱᱟᱭᱟ, ᱩᱱᱤ ᱠᱟᱱ ᱜᱮᱭᱟᱭ ᱪᱮᱭᱟᱨᱢᱮᱱ, ᱚᱛᱷᱚᱪᱚ ᱩᱱᱤ ᱜᱮ ᱵᱟᱭ ᱟᱴᱠᱟᱣ ᱫᱟᱲᱮᱭᱟᱫᱟ᱾ ᱚᱠᱚᱭ ᱵᱚᱱ ᱠᱳᱞ ᱟᱠᱟᱫᱮᱭᱟ? ᱟᱨ ᱫᱤᱠᱩᱭ ᱢᱮᱛᱟᱣ ᱠᱟᱱᱟ, "আরে, তোদেরই তো মন্ত্রী আছে, তোদেরই সভাপতি আছে, সবই তোমরা।" আজকে আমাদের দক্ষিণ দিনাজপুরে আদিবাসীর জনপ্রতিনিধি সংবিধান স্বীকৃতি থাকার সত্ত্বেও আজকে আদিবাসীরা বঞ্চিত। যিনি আদিবাসীর প্রতিনিধিত্ব করছে, তিনি টিপিএসসি চেয়ারম্যান থাকাকালীন আমাদের সংবিধানে আমাদের রিজার্ভেশন ফুলফিল হলো না। আজকে অঙ্গনওয়াড়ি রিক্রুটমেন্টে যার সভাপতিত্বে, যার চেয়ারম্যানে, সেই আদিবাসী নেতায় আজকে তার দ্বারাই আজকে আদিবাসীরা বঞ্চিত। আগামী দিনে এই সমস্ত আদিবাসীদের যদি সুযোগ সুবিধাকে, সংবিধানের স্বীকৃতিকে যদি মানুষের কল্যাণে মানুষের জন্য প্রাপ্ত হয়, তাহলে আমার আগামী দিনে আমাদের এই রকম নন পলিটিক্যাল সংগঠনই থাকতে হবে। এবং আগামী দিনে আদিবাসীদের যে অধিকার, আদিবাসীদের যে সাংবিধানিক অধিকার, সেই সাংবিধানিক অধিকারগুলো রক্ষা করতে গেলে আমাদের রাজনৈতিক নেতার ঊর্ধ্বে, রাজনৈতিক দলের ঊর্ধ্বে, জাতি এবং ভাষা ও সংস্কৃতির স্বার্থে আমাদের এগিয়ে আসতে হবে।